ᱜᱟᱛᱮ ᱠᱚ, ᱱᱤᱭᱟᱹ ᱥᱮᱨᱮᱧ ᱨᱮᱱᱟᱜ ᱧᱩᱛᱩᱢ ᱫᱚ ᱫᱚᱦᱚ ᱟᱠᱟᱫ ᱛᱟᱵᱚᱱᱟ ᱫᱩᱞᱟᱹᱲ ᱧᱟᱢ ᱢᱮᱱ ᱠᱟᱛᱮ 2᱾ ᱡᱮ ᱫᱩᱞᱟᱹᱲ ᱧᱟᱢ ᱢᱮᱱ ᱠᱟᱛᱮ 1 ᱯᱮ ᱧᱮᱞ ᱫᱟ, ᱟᱹᱰᱤ ᱨᱚᱢᱚᱡᱽ ᱜᱮ ᱵᱟᱹᱲᱤᱡ ᱜᱮ, ᱟᱹᱰᱤ ᱡᱳᱨ ᱯᱮ ᱠᱩᱥᱤᱭᱟᱜ ᱛᱟᱦᱮᱸᱫ, ᱚᱱᱟ ᱨᱮᱱᱟᱜ 2 ᱦᱮᱡ ᱟᱠᱟᱱ ᱛᱟᱵᱚᱱᱟ᱾ ᱳᱠᱮ, ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱛᱟᱦᱮᱱ ᱠᱟᱱᱟ, ᱩᱱᱠᱩ ᱫᱚ ᱠᱟᱱᱟ ᱠᱚ ᱰᱤᱭᱟᱨ ᱚᱱᱤᱛᱟ ᱟᱨ ᱫᱤᱱᱮᱥ ᱦᱟᱸᱥᱫᱟ ᱟᱨ ᱯᱟᱱᱡᱤᱞᱟ ᱥᱟᱣᱩᱥ᱾ ᱳᱠᱮ, ᱥᱟᱯᱳᱨᱴ ᱠᱟᱥᱴᱤᱝ ᱢᱮᱱᱟᱜ ᱠᱚᱣᱟ ᱢᱟᱢᱟᱱ ᱦᱮᱢᱵᱨᱚᱢ ᱟᱨ ᱟᱥᱴᱤᱠ ᱠᱩᱢᱟᱨ ᱦᱟᱸᱥᱫᱟ, ᱜᱟᱱᱮᱥ ᱠᱤᱥᱠᱩ ᱟᱨ ᱯᱨᱟᱧᱡᱟᱞᱤ ᱥᱳ ᱟᱨ ᱯᱟᱱᱥᱟᱨᱤ ᱦᱟᱸᱥᱫᱟ᱾ ᱳᱠᱮ, ᱥᱳ ᱥᱮᱨᱮᱧ ᱠᱟᱜ ᱛᱟᱵᱚᱱᱟ ᱢᱚᱧᱡᱩ ᱢᱩᱨᱢᱩ ᱟᱨ ᱢᱤᱭᱩᱡᱤᱠ ᱠᱟᱜ ᱛᱟᱵᱚᱱᱟ ᱡᱳᱥᱮᱯ ᱢᱩᱨᱢᱩ ᱟᱨ ᱞᱤᱨᱤᱠᱥ ᱠᱟᱜ ᱛᱟᱵᱚᱱᱟ ᱰᱤᱭᱟᱨ ᱚᱱᱤᱛᱟ ᱦᱮᱢᱵᱨᱚᱢ᱾ ᱥᱳ ᱥᱴᱩᱰᱤᱭᱳ ᱦᱮᱱᱟᱜᱼᱟ STR ᱫᱩᱢᱠᱟ ᱠᱷᱚᱱ, ᱚᱸᱰᱮ ᱠᱚ ᱢᱤᱭᱩᱡᱤᱠ ᱠᱟᱫᱟ᱾ ᱥᱳ ᱰᱟᱭᱨᱮᱠᱴᱚᱨ ᱠᱟᱜ ᱛᱟᱵᱚᱱᱟᱭ ᱥᱩᱨᱮᱱᱫᱟᱨ ᱴᱩᱰᱩ ᱟᱨ ᱯᱨᱚᱰᱭᱩᱥᱟᱨ ᱠᱟᱜ ᱛᱟᱵᱚᱱᱟᱭ ᱰᱤᱭᱟᱨ ᱚᱱᱤᱛᱟ ᱦᱮᱢᱵᱨᱚᱢ ᱜᱮ᱾ ᱥᱳ ᱰᱤᱯᱳ ᱠᱟᱜ ᱛᱟᱵᱚᱱᱟᱭ ᱠᱷᱩᱥᱟᱞ ᱠᱤᱥᱠᱩ ᱟᱨ ᱟᱥᱤᱥᱴᱮᱱᱴ ᱰᱟᱭᱨᱮᱠᱴᱚᱨ ᱢᱮᱱᱟᱭᱟ ᱜᱟᱱᱮᱥ ᱠᱤᱥᱠᱩ, ᱭᱟᱱᱤ ᱥᱮᱠᱮᱱᱰ ᱰᱟᱭᱨᱮᱠᱴᱚᱨ᱾ ᱟᱨ ᱟᱹᱛᱩ ᱠᱚᱲᱟᱧ ᱵᱟᱝ ᱠᱟᱱᱟ, ᱯᱮᱲᱟ ᱠᱚᱲᱟᱧ ᱵᱟᱝ ᱠᱟᱱ, ᱤᱧ ᱫᱚ ᱠᱩᱲᱤ ᱦᱟᱱᱮ ᱦᱟᱱᱟ ᱥᱟᱨᱡᱚᱢ ᱜᱷᱩᱴᱩ, ᱚᱱᱟ ᱟᱹᱛᱩ ᱨᱤᱱᱤᱡ ᱠᱩᱲᱤᱧ ᱜᱩᱛᱤ ᱠᱚᱲᱟ ᱠᱟᱱ᱾ ᱮ ᱟᱹᱛᱩ ᱠᱩᱲᱤ, ᱤᱧ ᱫᱚ ᱠᱩᱲᱤ ᱦᱟᱱᱮ ᱦᱟᱱᱟ ᱥᱟᱨᱡᱚᱢ ᱜᱷᱩᱴᱩ, ᱚᱱᱟ ᱟᱹᱛᱩ ᱨᱤᱱᱤᱡ ᱠᱩᱲᱤᱧ ᱜᱩᱛᱤ ᱠᱚᱲᱟ ᱠᱟᱱ᱾